ᱟᱹᱫᱤᱵᱟᱹᱥᱤ ᱥᱟᱱᱛᱟᱲ ᱛᱤᱨᱞᱟᱹ ᱪᱮᱛᱟᱱ ᱥᱟᱥᱮᱛ ᱱᱟᱦᱟᱪᱟᱨ ᱫᱚ ᱞᱮᱛᱟᱲ ᱠᱟᱱᱟ᱾ ᱫᱤᱱᱟᱹᱢ ᱜᱮ ᱦᱟᱱᱛᱮ ᱱᱟᱛᱮ ᱠᱷᱚᱱ ᱟᱸᱡᱚᱢᱚᱜᱼᱟ ᱟᱹᱫᱤᱵᱟᱹᱥᱤ ᱥᱟᱱᱛᱟᱲ ᱛᱤᱨᱞᱟᱹ ᱠᱚᱣᱟᱜ ᱨᱚᱫᱚᱱ ᱟᱲᱟᱝ᱾ ᱥᱚᱨᱠᱟᱨ ᱵᱟᱦᱟᱫᱩᱨ ᱴᱷᱮᱱ ᱟᱭᱢᱟ ᱫᱷᱟᱣ ᱨᱟᱜ ᱨᱚᱲ ᱠᱟᱛᱮ ᱨᱮᱦᱚᱸ ᱯᱨᱚᱥᱟᱥᱚᱱ ᱨᱮᱱ ᱦᱚᱲ ᱛᱷᱤᱨ ᱛᱷᱟᱨ᱾ ᱥᱟᱱᱛᱟᱲ ᱥᱚᱢᱟᱡᱽ ᱥᱩᱥᱟᱹᱨᱤᱭᱟᱹ ᱮᱢᱮᱞᱮ, ᱮᱢᱯᱤ ᱠᱚᱦᱚᱸ ᱱᱚᱣᱟ ᱞᱟᱹᱭᱛᱮ ᱵᱚᱦᱚᱜ ᱵᱟᱠᱚ ᱜᱷᱟᱢᱟᱣ ᱮᱫᱟ᱾ ᱦᱟᱞᱮ ᱜᱮ ᱱᱮ 2-3 ᱢᱟᱦᱟ ᱵᱷᱤᱛᱨᱤ ᱛᱮ ᱵᱟᱵᱟᱨ ᱜᱚᱴᱟᱝ ᱥᱟᱱᱛᱟᱲ ᱛᱤᱨᱞᱟᱹ ᱪᱮᱛᱟᱱ ᱵᱷᱚᱨᱚᱢ ᱱᱟᱥᱟᱣ ᱨᱮᱭᱟᱜ ᱠᱩᱨᱩᱢᱩᱴᱩ ᱧᱮᱞ ᱟᱠᱟᱱᱟ᱾ ᱯᱟᱨᱚᱢᱮᱱ 25 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱨᱟᱭᱱᱟ 1 ᱱᱚᱢᱵᱚᱨ ᱵᱞᱚᱠ ᱜᱳᱯᱟᱞᱯᱩᱨ ᱟᱛᱳ ᱠᱷᱚᱱ 16 ᱥᱮᱨᱢᱟ ᱩᱢᱮᱨ ᱨᱮᱱ ᱢᱤᱫ ᱥᱟᱱᱛᱟᱲ ᱠᱩᱲᱤ ᱜᱤᱫᱟᱹᱨ ᱚᱲᱟᱜ ᱠᱷᱚᱱ ᱡᱳᱨ ᱠᱟᱛᱮ ᱚᱨ ᱛᱩᱫ ᱤᱫᱤ ᱠᱟᱛᱮ ᱵᱷᱚᱨᱚᱢ ᱠᱚ ᱱᱟᱥᱟᱣ ᱟᱠᱟᱫ ᱛᱟᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱢᱤᱫ ᱵᱟᱨ ᱜᱟᱛᱮ ᱥᱚᱝᱜᱚᱴᱷᱚᱱ ᱠᱚ ᱛᱮᱦᱮᱧ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱪᱚᱞᱚ ᱮᱱᱠᱷᱟᱱ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱚᱱᱟᱛᱮ ᱤᱧᱟᱹᱜ ᱱᱮᱦᱚᱨ ᱛᱟᱦᱮᱱ ᱠᱟᱱᱟ, ᱡᱟᱦᱟᱸ ᱨᱮᱜᱮ ᱦᱮᱱᱟᱜ ᱯᱮᱭᱟ, ᱥᱟᱱᱛᱟᱲ ᱫᱚ ᱥᱟᱱᱛᱟᱲ ᱪᱤᱱᱦᱟᱹᱣ ᱠᱚᱯᱮ, ᱥᱟᱱᱛᱟᱲ ᱪᱮᱛᱟᱱ ᱨᱮ ᱫᱚᱨᱚᱫ ᱛᱟᱦᱮᱱ ᱢᱟ, ᱥᱟᱱᱛᱟᱲ ᱥᱚᱢᱟᱡᱽ ᱪᱤᱠᱟᱹ ᱞᱮᱠᱟᱛᱮᱢ ᱵᱟᱧᱪᱟᱣᱟ, ᱟᱨ ᱦᱚᱲᱟᱜ ᱠᱟᱛᱷᱟ ᱵᱩᱞᱵᱩᱞᱤ ᱛᱮ ᱥᱩᱞ ᱥᱩᱞᱤ ᱛᱮ ᱦᱚᱲ ᱴᱷᱮᱱ ᱫᱤᱠᱩ ᱴᱷᱮᱱ ᱪᱟᱞᱟᱣ ᱠᱟᱛᱮ ᱵᱷᱟᱜᱮ ᱵᱷᱟᱜᱮ ᱥᱩᱴ ᱯᱮᱱᱴ ᱦᱚᱨᱚᱜ ᱠᱟᱛᱮ ᱢᱚᱱᱮᱭ ᱫᱟᱵᱚᱱ ᱟᱞᱮ ᱫᱤᱠᱩᱭᱮᱱᱟ ᱫᱚ ᱥᱟᱱᱛᱟᱲ ᱫᱚ ᱵᱟᱞᱮ ᱪᱤᱱᱦᱟᱹᱣᱟ᱾ ᱛᱟᱦᱚᱞᱮ ᱠᱷᱟᱱ ᱟᱜᱟᱢᱤ ᱫᱤᱱ ᱨᱮ ᱥᱟᱱᱛᱟᱲ ᱫᱚ ᱵᱟᱝ ᱛᱟᱦᱮᱱ, ᱟᱨ ᱥᱟᱱᱛᱟᱲᱟᱜ ᱚᱵᱚᱥᱛᱷᱟ ᱟᱨᱚ ᱛᱟᱦᱚᱞᱮ ᱱᱚᱣᱟ ᱨᱮᱱᱟᱜ ᱟᱵᱚ ᱯᱨᱚᱛᱤᱠᱨᱤᱭᱟ ᱪᱮᱫ ᱵᱚᱱ ᱮᱢᱟ? ᱮᱱᱟᱱ ᱞᱮᱠᱟ ᱵᱟᱯ ᱫᱷᱩᱱᱟᱭ ᱞᱟᱹᱭ ᱞᱮᱫᱟ ᱚᱸᱰᱮ, ᱛᱮᱦᱮᱧ ᱡᱩᱫᱤ ᱱᱚᱰᱮ ᱠᱳᱱᱳ ᱨᱚᱠᱚᱢ ᱵᱟᱝ ᱯᱷᱟᱭᱥᱟᱞᱟ, ᱜᱟᱯᱟ 10ᱴᱟ ᱱᱟᱜᱟᱫ ᱮᱠᱫᱚᱢ ᱥᱟᱭᱟᱝ ᱥᱩᱱᱫᱚᱨ ᱚᱸᱰᱮ ᱵᱚᱱ ᱴᱳᱴᱟᱞ ᱵᱚᱱ ᱚᱵᱚᱨᱳᱫᱷᱟ᱾ ᱪᱮᱫ ᱵᱚᱱ ᱞᱟᱹᱭᱫᱟ? ᱵᱟᱝᱠᱷᱟᱱ ᱫᱤᱱ ᱵᱚᱱ ᱧᱤᱫᱟᱹ ᱵᱚᱱ ᱟᱸᱜᱟᱭ ᱠᱷᱟᱱ ᱱᱚᱰᱮ ᱵᱚᱱ ᱟᱸᱜᱟᱭᱟ, ᱛᱚᱵᱩ ᱜᱟᱯᱟ ᱥᱮᱛᱟᱜ ᱨᱮ ᱚᱸᱰᱮ ᱵᱚᱱ ᱡᱟᱯᱟᱭᱟ᱾ ᱫᱤᱱ ᱵᱚᱱ ᱢᱚᱱᱮᱭᱟ ᱡᱩᱫᱤ ᱟᱵᱚ ᱵᱚᱱ ᱠᱷᱟᱹᱞᱤ ᱵᱚᱱ ᱣᱮᱴᱟ ᱟᱹᱭᱩᱵ ᱯᱚᱨᱡᱚᱱᱛᱚ, ᱟᱹᱭᱩᱵ ᱞᱮᱠᱷᱟᱱ ᱵᱤᱵᱷᱤᱱᱱᱚ ᱨᱚᱠᱚᱢ ᱫᱩᱨᱜᱷᱚᱴᱚᱱᱟ ᱜᱷᱚᱴᱟᱣ ᱫᱟᱲᱮᱭᱟᱜᱼᱟ᱾ ᱛᱚ ᱟᱵᱚ ᱢᱤᱫ ᱡᱟᱭᱜᱟ ᱨᱮ ᱰᱮᱨᱟ ᱠᱟᱛᱮ ᱱᱚᱰᱮ ᱡᱟᱦᱟᱸᱭ ᱵᱚᱱ ᱦᱮᱡ ᱠᱟᱱᱟ, ᱟᱵᱚ ᱱᱚᱰᱮ ᱛᱟᱦᱮᱸ ᱠᱟᱛᱮ ᱫᱤᱱ ᱧᱤᱫᱟᱹ ᱱᱚᱰᱮ ᱜᱮ ᱡᱚᱢ ᱧᱩ ᱠᱟᱛᱮ ᱜᱟᱯᱟ ᱥᱮᱛᱟᱜ ᱢᱚᱫᱽᱫᱷᱮ ᱟᱵᱚ ᱦᱟᱸᱰᱮ ᱵᱚᱱ ᱡᱟᱨᱯᱟᱭᱟ, ᱦᱮᱸ ᱥᱮ ᱵᱟᱝ? ᱦᱮᱸ᱾ ᱚᱱᱠᱟᱱᱟᱜ ᱡᱩᱫᱤ ᱥᱤᱫᱩ ᱠᱟᱹᱱᱦᱩ ᱢᱟᱭᱟᱝ ᱡᱩᱫᱤ ᱟᱵᱚ ᱦᱚᱲᱢᱚ ᱨᱮ ᱞᱚᱞᱚᱜ ᱠᱟᱱ ᱠᱷᱟᱡ, ᱛᱚᱵᱮ ᱱᱤᱝᱠᱟᱱᱟᱜ ᱢᱤᱫᱴᱟᱝ ᱟᱱᱫᱳᱞᱚᱱ ᱵᱚᱱ ᱥᱟᱯᱲᱟᱣ ᱫᱟᱲᱮᱭᱟᱜᱼᱟ, ᱦᱮᱸ ᱥᱮ ᱵᱟᱝ? ᱦᱮᱸ᱾ ᱛᱚ ᱢᱤᱫᱴᱮᱱ ᱠᱟᱛᱷᱟᱧ ᱞᱟᱹᱭ ᱫᱟ, ᱢᱤᱫ ᱵᱟᱨ ᱦᱚᱲ ᱯᱨᱚᱛᱤᱱᱤᱫᱷᱤ, ᱤᱧᱟᱹᱜ ᱠᱟᱛᱷᱟ ᱫᱚ ᱵᱚᱲᱚ ᱠᱟᱛᱷᱟ ᱫᱚ ᱵᱟᱝ ᱠᱟᱱᱟ, ᱛᱚ ᱢᱤᱫ ᱵᱟᱨ ᱦᱚᱲ ᱚᱸᱰᱮ ᱯᱨᱚᱛᱤᱱᱤᱫᱷᱤ ᱵᱚᱱ ᱪᱟᱞᱟᱣ ᱦᱚᱪᱚᱣᱟᱱ, ᱧᱮᱞ ᱟᱹᱜᱩᱭᱟᱵᱚᱱ, ᱡᱩᱫᱤ ᱢᱮᱱᱟᱜ ᱠᱷᱟᱡ ᱩᱱᱤ ᱢᱟᱹᱞᱤᱠ ᱥᱟᱶᱛᱮ ᱥᱩᱥᱴᱷᱚ ᱵᱷᱟᱵᱮ ᱵᱚᱱ ᱟᱞᱳᱪᱚᱱᱟᱭᱟ, ᱡᱮ ᱡᱩᱫᱤ ᱵᱟᱭ ᱟᱸᱡᱚᱢᱟ, ᱛᱟᱨᱯᱚᱨᱮ ᱯᱚᱫᱚᱠᱷᱮᱯ ᱟᱵᱚ ᱵᱚᱱ ᱦᱟᱛᱟᱣᱟ᱾ ᱛᱚ ᱢᱤᱫ ᱵᱟᱨ ᱦᱚᱲ ᱚᱸᱰᱮ ᱠᱤ ᱪᱟᱞᱟᱣ ᱜᱟᱱᱚᱜᱼᱟ? ᱟᱯᱮ ᱚᱱᱩᱢᱚᱛᱤ ᱦᱟᱛᱟᱣ ᱠᱟᱛᱮ ᱯᱮ ᱞᱟᱹᱭᱟ᱾ ᱦᱮᱸ? ᱟᱯᱮᱭᱟᱜ ᱱᱚᱣᱟ ᱚᱵᱚᱨᱳᱫᱷ ᱫᱚ ᱪᱮᱫ ᱞᱟᱹᱜᱤᱫ? ᱚᱱᱟ ᱚᱵᱚᱨᱳᱫᱷ ᱨᱮᱱᱟᱜ ᱠᱟᱨᱚᱱ ᱫᱚ ᱢᱤᱫᱴᱤᱡ ᱠᱟᱛᱷᱟ, ᱢᱟᱫᱷᱮᱨᱚᱜ ᱚᱨᱛᱷᱟᱛ 25ᱮ ᱟᱜᱚᱥᱴ ᱛᱟᱨᱟᱥᱤᱧ ᱵᱮᱲᱟ ᱢᱤᱫᱴᱤᱡ ᱢᱟᱹᱭ ᱜᱤᱫᱽᱨᱟᱹ ᱡᱟᱦᱟᱸᱭ ᱧᱩᱛᱩᱢ ᱛᱟᱦᱮᱸ ᱠᱟᱱᱟ ᱯᱩᱨᱱᱤᱢᱟ ᱢᱟᱱᱰᱤ, ᱟᱛᱳ ᱦᱩᱭᱩᱜ ᱠᱟᱱᱟ ᱯᱩᱞᱤᱭᱟ, ᱯᱩᱨᱵᱚ ᱵᱚᱨᱫᱷᱚᱢᱟᱱ ᱡᱮᱞᱟ ᱨᱮᱱᱟᱜ ᱨᱟᱭᱱᱟ ᱢᱩᱞᱩᱠ ᱨᱮᱱᱟᱜ ᱱᱟᱲᱩᱜᱨᱟᱢ ᱯᱤᱲ ᱨᱤᱱᱤᱡ ᱠᱟᱱᱟᱭ᱾ ᱩᱱᱤ ᱪᱮᱛᱟᱱ ᱨᱮ ᱠᱤᱪᱷᱩ ᱫᱩᱥᱠᱨᱤᱛᱤ ᱩᱱᱤ ᱪᱮᱛᱟᱱ ᱨᱮᱜᱮ ᱱᱟᱦᱟᱪᱟᱨ ᱞᱮᱫᱟ ᱠᱚ᱾ ᱱᱟᱦᱟᱪᱟᱨ ᱠᱟᱛᱮ ᱚᱱᱮ ᱦᱟᱴᱟᱜ ᱨᱮᱱᱟᱜ ᱯᱟᱥ ᱨᱮᱜᱮ ᱡᱟᱦᱟᱸ ᱟᱹᱛᱩ ᱦᱮᱱᱟᱜᱼᱟ, ᱚᱱᱟ ᱟᱹᱛᱩ ᱯᱟᱥ ᱨᱮ ᱢᱤᱫᱴᱤᱡ ᱠᱟᱨᱞᱤ ᱛᱚᱞᱟ, ᱚᱱᱮ ᱚᱸᱰᱮ ᱠᱚ ᱟᱬᱜᱚ ᱜᱤᱰᱤ ᱦᱚᱴᱚ ᱞᱮᱫᱮᱭᱟ᱾ ᱡᱟᱨ ᱡᱚᱱᱱᱚ ᱩᱱᱤ ᱡᱟᱦᱟᱸᱭ ᱚᱥᱤᱛ ᱫᱟᱹᱥᱤ ᱠᱟᱱᱟᱭ, ᱫᱟᱹᱥᱤ ᱧᱩᱛᱩᱢ ᱦᱩᱭᱩᱜ ᱠᱟᱱ ᱛᱟᱭᱟ ᱛᱟᱨᱟᱯᱚᱫᱚ ᱢᱟᱹᱭᱛᱤ, ᱩᱱᱤ ᱡᱟᱦᱟᱸᱛᱮ ᱚᱵᱤᱞᱚᱢᱵᱮ ᱜᱨᱮᱯᱛᱟᱨᱚᱜ ᱢᱟᱭ ᱮᱵᱚᱝ ᱫᱨᱤᱥᱴᱟᱱᱛᱚᱢᱩᱞᱚᱠ ᱥᱟᱥᱛᱤ, ᱠᱚᱴᱷᱳᱨ ᱥᱟᱥᱛᱤ ᱧᱟᱢᱚᱜ, ᱚᱱᱟ ᱞᱟᱹᱜᱤᱫ ᱛᱮ ᱛᱮᱦᱮᱧ ᱫᱚ ᱱᱚᱣᱟ ᱚᱵᱚᱨᱳᱫᱷ ᱦᱳᱭ᱾ ᱱᱚᱣᱟ ᱚᱵᱚᱨᱳᱫᱷ ᱟᱯᱮ ᱫᱚ ᱛᱤᱱᱟᱹᱜ ᱫᱤᱱ ᱪᱟᱞᱟᱜ ᱛᱟᱯᱮᱭᱟ? ᱮᱠᱷᱚᱱ ᱯᱨᱚᱥᱟᱥᱚᱱ ᱛᱮᱦᱮᱧ ᱫᱟᱭ ᱮᱢ ᱠᱟᱫᱟᱭ, ᱠᱟᱛᱷᱟᱭ ᱮᱢ ᱠᱟᱫᱟ, ᱛᱮᱦᱮᱧ ᱢᱚᱫᱽᱫᱷᱮ ᱨᱮ ᱦᱟᱸᱜ ᱠᱷᱟᱱᱮ ᱥᱟᱵᱮᱭᱟ᱾ ᱛᱮᱦᱮᱧ ᱡᱩᱫᱤ ᱵᱟᱭ ᱥᱟᱵ ᱞᱮᱠᱷᱟᱱ ᱟᱨᱚ ᱵᱨᱤᱦᱚᱛᱛᱚᱨ ᱟᱱᱫᱳᱞᱚᱱ ᱞᱮ ᱥᱟᱵ ᱮᱫᱟ᱾ ᱛᱤᱱ ᱫᱤᱱ ᱪᱟᱞᱟᱜᱼᱟ, ᱚᱠᱟ ᱯᱚᱨᱡᱟᱭ ᱪᱟᱞᱟᱜᱼᱟ, ᱚᱱᱟ ᱫᱚ ᱱᱤᱭᱟᱹ ᱢᱩᱦᱩᱨᱛᱮ ᱫᱚ ᱵᱟᱞᱮ ᱞᱟᱹᱭ ᱫᱟᱲᱮᱭᱟᱜ ᱠᱟᱱᱟ᱾ ᱵᱞᱚᱠ ᱯᱚᱨᱡᱟᱭ ᱨᱮ ᱚᱱᱟ ᱞᱮ ᱠᱚᱨᱟᱣ ᱮᱫᱟ, ᱟᱜᱟᱢᱤ ᱫᱤᱱ ᱨᱮᱫᱚ ᱡᱮᱞᱟ, ᱛᱚᱞᱞᱟᱴ, ᱯᱚᱱᱚᱛ, ᱫᱤᱥᱚᱢ ᱯᱚᱨᱡᱚᱱᱛᱚ ᱞᱟᱦᱟ ᱤᱫᱤᱭᱟᱞᱮ ᱱᱚᱣᱟ ᱠᱚ᱾ ᱟᱞᱮᱭᱟᱜ ᱠᱟᱛᱷᱟ ᱢᱤᱫᱴᱤᱡ ᱜᱮ ᱛᱟᱦᱮᱸ ᱠᱟᱱᱟ, ᱡᱟᱦᱟᱸ ᱯᱟᱥᱚᱵᱤᱠ ᱚᱛᱛᱟᱪᱟᱨᱮ ᱠᱚᱨᱟᱣ ᱠᱟᱫᱟ ᱱᱩᱭ ᱢᱟᱹᱭ ᱜᱤᱫᱽᱨᱟᱹ ᱪᱮᱛᱟᱱ ᱨᱮ, ᱩᱱᱤᱭᱟᱜ ᱡᱚᱛᱷᱟᱨᱛᱷᱚ ᱥᱟᱥᱛᱤ ᱡᱟᱛᱮ ᱧᱟᱢ ᱢᱟ, ᱚᱱᱟ ᱞᱟᱹᱜᱤᱫ ᱟᱞᱮ ᱫᱚᱞᱮ ᱠᱟᱹᱢᱤ ᱦᱚᱨᱟ ᱞᱮ ᱥᱟᱵ ᱤᱫᱤᱭᱮᱫᱟ, ᱛᱟᱦᱮᱱ ᱜᱮᱭᱟ᱾ ᱢᱟ ᱮᱱᱠᱷᱟᱱ ᱡᱚᱦᱟᱨ᱾ ᱴᱷᱤᱠ ᱚᱱᱠᱟᱱᱟᱜ ᱜᱷᱚᱴᱚᱱᱟ ᱜᱮ ᱜᱷᱚᱴᱟᱣᱚᱜ ᱠᱟᱱ ᱛᱟᱦᱮᱱᱟ ᱩᱛᱛᱚᱨ ᱫᱤᱱᱟᱡᱽᱯᱩᱨ ᱡᱮᱞᱟ ᱜᱳᱣᱟᱞᱯᱩᱠᱩᱨ ᱨᱮᱭᱟᱜ ᱫᱚᱠᱷᱤᱱ ᱟᱢᱵᱟᱲᱤ ᱨᱮ᱾ ᱢᱤᱫ ᱵᱷᱟᱭᱨᱟᱞ ᱵᱷᱤᱰᱤᱭᱳ ᱞᱮᱠᱟᱛᱮ ᱵᱟᱲᱟᱭ ᱠᱟᱱᱟ, ᱢᱤᱫ ᱥᱟᱱᱛᱟᱲ ᱠᱩᱲᱤ ᱜᱤᱫᱟᱹᱨ ᱠᱤᱰᱱᱮᱯ ᱤᱫᱤ ᱠᱟᱛᱮ ᱡᱳᱨ ᱡᱩᱞᱩᱢ ᱵᱷᱚᱨᱚᱢ ᱱᱟᱥᱟᱣ ᱨᱮᱭᱟᱜ ᱮ ᱠᱩᱨᱩᱢᱩᱴᱩ ᱞᱮᱫᱟ ᱢᱤᱫ ᱫᱤᱠᱩ ᱦᱚᱲ᱾ ᱚᱱᱟ ᱠᱷᱚᱵᱚᱨ ᱵᱟᱲᱟᱭ ᱠᱟᱛᱮ ᱚᱲᱟᱜ ᱦᱚᱲ ᱚᱱᱟ ᱠᱚ ᱡᱟᱸᱜᱮ ᱫᱟᱨᱟᱢ ᱟᱠᱟᱫᱟ ᱢᱮᱱᱛᱮ ᱵᱟᱲᱟᱭᱚᱜ ᱠᱟᱱᱟ᱾ ᱪᱚᱞᱚ ᱮᱱᱠᱷᱟᱱ ᱚᱱᱟ ᱵᱷᱟᱭᱨᱟᱞ ᱵᱷᱤᱰᱤᱭᱳ ᱵᱚᱱ ᱧᱮᱞ ᱞᱮᱜᱮ᱾ এই দেখুন, এখানে একটা আদিবাসী মেয়েকে এনে এখানে কিডন্যাপ করা হয়েছে, আপনারা দেখছেন? এটা বলদাপুকুর, কিন্তু এখানে বলদাপুকুরে এখানে ছেলেটাকে দেখুন, এই যে ছেলেটা দেখুন, আরে জবরদস্তি কিডন্যাপ করছে। ওকে ধরে নিয়ে আসো, কুকুরের বাচ্চাকে নিয়ে আসো। এই দেখুন, আমাদের আমবাড়ির মেয়ে। ও যাচ্ছিল, ধরে নিয়ে আসো। কিডন্যাপ করছে। আপনারা দেখুন, সবাই এখানে কিডন্যাপ করছে। ঠিক আছে, আমাদের লোক আছে, একটা মেয়েকে কিডন্যাপ করছে। দেখুন আপনারা সবাই, একটা মেয়েকে কিডন্যাপ করছে, এবার ওরাই মারধর করছে। একটা মেয়েকে কিডন্যাপ করছে, ওরাই মারধর করছে। ᱦᱤᱡᱩᱜ ᱢᱮ, ᱦᱤᱡᱩᱜ ᱢᱮ, ᱯᱩᱥᱠᱤ᱾ ᱦᱤᱡᱩᱜ ᱢᱮ᱾ দেখুন আমাদেরকে। ᱦᱤᱡᱩᱜ ᱢᱮ, ᱦᱤᱡᱩᱜ ᱢᱮ᱾ ᱟᱪᱪᱷᱟ ᱛᱚ᱾ দেখুন আপনারা, হেল্প করুন। ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ ᱥᱮ᱾ ᱵᱷᱤᱰᱤᱭᱳ ᱠᱟᱹᱫᱟᱹᱧ᱾ ᱦᱤᱡᱩᱜ ᱢᱮ, ᱦᱤᱡᱩᱜ ᱢᱮ᱾ ᱫᱟᱹᱲ ᱢᱮ᱾ আমরা এখন ওই ছেলেটার বাড়িতে এসছিলাম, আমাদেরকে আবার দা খুন্তি দিয়ে মারছে। মেয়েটাকে কোনো মতো ঘর থেকে বের করে নিয়ে আসছি। ᱫᱮᱞᱟ ᱛᱷᱟᱱᱟ ᱵᱚᱱ ᱪᱟᱞᱟᱜ, ᱜᱟᱹᱰᱤ᱾ ᱛᱷᱟᱱᱟ ᱵᱚᱱ ᱪᱟᱞᱟᱜ᱾ ᱵᱟᱹᱵᱩ, ᱜᱟᱹᱰᱤ ᱟᱹᱜᱩᱭ ᱢᱮ᱾ ᱜᱟᱹᱰᱤ ᱚᱸᱰᱮ ᱜᱮ ᱢᱮᱱᱟᱜᱼᱟ, ᱚᱲᱟᱜ ᱨᱮᱜᱮ᱾ ᱦᱮᱸ? ᱩᱱᱠᱩ ᱴᱷᱮᱱ ᱜᱮ ᱢᱮᱱᱟᱜᱼᱟ᱾ ᱦᱟᱯᱮ᱾ আমাদেরকে দা লাঠি দিয়ে আমাদেরকে তাড়িয়েছে। মেয়েটা ঘরের মধ্যে ছিল, কিডন্যাপ করেছে মেয়েটাকে। আমাদের এখন প্রাণে বাঁচার, আমরা মাত্র তিনজন এসেছি। এই শালা, কাটিয়ে দেবো সবগুলা শালা, জ্বালাই দেবো। আমাদেরকে রক্ষা করুন। দেখাচ্ছি।